ᱥᱟᱱᱟᱢ ᱦᱚᱲ ᱫᱚ ᱥᱟᱱᱟᱢᱟᱜ ᱫᱚ ᱵᱟᱝ ᱵᱚᱱ ᱠᱩᱥᱤᱭᱟᱜᱼᱟ, ᱪᱮᱫᱟᱜ ᱥᱮ ᱥᱟᱱᱟᱢ ᱢᱟᱹᱱᱢᱤ ᱠᱷᱚᱱ ᱢᱤᱢᱤᱫᱴᱟᱝ ᱢᱟᱹᱱᱢᱤ ᱫᱚᱵᱚᱱ ᱟᱞᱟᱜᱽ ᱜᱮᱭᱟ᱾ ᱟᱢ ᱡᱟᱦᱟᱸᱢ ᱠᱩᱥᱤᱭᱟᱜᱼᱟ, ᱟᱨ ᱢᱤᱫ ᱦᱚᱲ ᱚᱱᱟ ᱵᱟᱝ ᱮ ᱠᱩᱥᱤᱭᱟᱜᱼᱟ, ᱟᱨ ᱢᱤᱫ ᱦᱚᱲ ᱡᱟᱦᱟᱸᱭ ᱠᱩᱥᱤᱭᱟᱜᱼᱟ, ᱚᱱᱟ ᱟᱢ ᱵᱟᱝ ᱮᱢ ᱠᱩᱥᱤᱭᱟᱜᱼᱟ᱾ ᱱᱚᱣᱟ ᱫᱷᱟᱹᱨᱛᱤ ᱨᱮ ᱥᱟᱱᱟᱢ ᱢᱟᱹᱱᱢᱤ ᱜᱮ ᱟᱞᱟᱜᱽ ᱟᱞᱟᱜᱽ ᱵᱚᱱ ᱵᱮᱱᱟᱣ ᱟᱠᱟᱱᱟ᱾ ᱟᱢ ᱡᱟᱦᱟᱸᱭ ᱵᱮᱥᱮᱢ ᱧᱟᱢᱮ ᱠᱟᱱᱟ, ᱩᱱᱤ ᱟᱢ ᱵᱮᱥ ᱵᱟᱝ ᱮ ᱧᱟᱢ ᱢᱮᱭᱟ᱾ ᱜᱟᱹᱞᱛᱤ ᱫᱚ ᱟᱢᱟᱜ ᱫᱚ ᱵᱟᱝ ᱠᱟᱱᱟ, ᱜᱟᱹᱞᱛᱤ ᱫᱚ ᱟᱢᱟᱜ ᱯᱚᱨᱤᱥᱛᱷᱤᱛᱤ᱾ ᱡᱟᱦᱟᱸ ᱯᱚᱨᱤᱥᱛᱷᱤᱛᱤ ᱨᱮ ᱚᱠᱟ ᱞᱮᱠᱟ ᱵᱮᱣᱦᱟᱨ, ᱚᱱᱠᱟ ᱞᱮᱠᱟ ᱵᱟᱢ ᱵᱮᱣᱦᱟᱨ ᱫᱟᱲᱮ ᱠᱟᱣᱫᱟ᱾ ᱦᱚᱲ ᱠᱚ ᱢᱮᱱᱟ, ᱚᱠᱛᱚ ᱵᱚᱫᱚᱞᱚᱜ ᱠᱟᱱᱟ, ᱢᱮᱱᱠᱷᱟᱱ ᱵᱟᱝᱟ ᱵᱚᱭᱦᱟ, ᱥᱟᱹᱨᱤ ᱠᱟᱛᱷᱟ ᱫᱚ ᱚᱠᱛᱚ ᱫᱚ ᱚᱠᱛᱚ ᱞᱮᱠᱟ ᱜᱮ ᱢᱮᱱᱟᱜᱼᱟ, ᱠᱷᱟᱹᱞᱤ ᱢᱟᱹᱱᱢᱤ ᱜᱮᱠᱚ ᱵᱚᱫᱚᱞᱚᱜ ᱠᱟᱱᱟ᱾ ᱱᱚᱣᱟ ᱫᱩᱱᱤᱭᱟᱹ ᱨᱮ ᱢᱟᱹᱱᱢᱤᱭᱟᱜ ᱡᱟᱦᱟᱸ ᱛᱤᱥ ᱟᱥ ᱯᱩᱨᱚᱱ ᱟᱠᱟᱱᱟ ᱥᱮ ᱟᱥ ᱯᱩᱨᱚᱱᱚᱜᱼᱟ, ᱚᱱᱟ ᱫᱚ ᱠᱷᱟᱹᱞᱤ ᱩᱭᱦᱟᱹᱨ ᱨᱮᱜᱮ᱾ ᱟᱢᱟᱝ ᱩᱭᱦᱟᱹᱨ ᱫᱚᱨᱭᱟ ᱚᱠᱟ ᱞᱮᱠᱟ ᱞᱤᱸᱜᱤᱱᱟ, ᱚᱱᱠᱟ ᱜᱮ ᱟᱢᱟᱜ ᱡᱤᱭᱚᱱ ᱦᱚᱸ ᱞᱤᱸᱜᱤ ᱪᱟᱞᱟᱜᱼᱟ᱾ ᱢᱟᱹᱱᱢᱤ ᱩᱨᱩᱢ ᱫᱚ ᱟᱹᱰᱤ ᱜᱮ ᱟᱡᱷᱟᱴᱟ, ᱱᱚᱣᱟ ᱫᱚ ᱮᱠᱟᱞ ᱥᱟᱹᱨᱤ ᱠᱟᱛᱷᱟ᱾ ᱢᱮᱱᱠᱷᱟᱱ ᱟᱯᱲᱮ ᱛᱮ ᱟᱯᱲᱮ ᱩᱨᱩᱢ ᱫᱚ ᱚᱱᱟ ᱠᱷᱚᱱ ᱦᱚᱸ ᱟᱨᱦᱚᱸ ᱟᱹᱰᱤ ᱜᱮ ᱟᱡᱷᱟᱴᱟ᱾ ᱟᱡᱷᱟᱴ ᱠᱟᱹᱢᱤ ᱫᱚ ᱫᱟᱲᱮᱭᱟᱜ ᱠᱷᱟᱱ ᱟᱞᱜᱟ ᱠᱟᱹᱢᱤ ᱫᱚᱢ ᱫᱟᱲᱮᱭᱟᱜ ᱜᱮᱭᱟ᱾ ᱚᱱᱟᱛᱮ ᱠᱟᱹᱢᱤ ᱨᱮ ᱠᱚᱥᱴᱚ ᱧᱟᱢᱚᱜ, ᱠᱚᱥᱴᱚ ᱟᱞᱚᱢ ᱢᱚᱱᱮᱭᱟ, ᱪᱮᱫᱟᱜ ᱥᱮ ᱥᱤᱠᱷᱱᱟᱹᱛ ᱨᱮᱱᱟᱜ ᱫᱚ ᱢᱩᱪᱟᱹᱫ ᱵᱟᱹᱱᱩᱜ ᱟᱱᱟ᱾ ᱦᱚᱲᱟᱜ ᱧᱮᱞᱛᱮᱢ ᱯᱚᱥᱛᱟᱜ ᱠᱟᱱᱟ, ᱢᱮᱱᱠᱷᱟᱱ ᱟᱢᱟᱜ ᱧᱮᱞᱛᱮ ᱮᱴᱟᱜ ᱦᱚᱲ ᱠᱚ ᱯᱚᱥᱛᱟᱜ ᱠᱟᱱᱟ, ᱚᱱᱟ ᱢᱟᱲᱟᱝ ᱩᱭᱦᱟᱹᱨ ᱢᱮ᱾ ᱧᱮᱞ ᱢᱮ, ᱟᱢ ᱦᱚᱸ ᱵᱟᱢ ᱠᱚᱢ ᱜᱮᱭᱟ᱾ ᱞᱟᱹᱠᱛᱤ ᱞᱟᱹᱜᱤᱫ ᱡᱟᱦᱟᱸ ᱜᱮ ᱠᱟᱹᱢᱤ ᱯᱩᱨᱟᱹᱣ ᱞᱟᱹᱠᱛᱤ, ᱟᱢ ᱚᱱᱟ ᱠᱟᱹᱢᱤ ᱯᱩᱨᱟᱹᱣ ᱢᱮ᱾ ᱧᱮᱞᱟᱢ, ᱵᱮᱞᱟᱹᱠᱛᱤᱭᱟᱜ ᱟᱢ ᱟᱢ ᱛᱮᱜᱮᱢ ᱵᱟᱪᱷᱱᱟᱣ ᱫᱟᱲᱮᱭᱟᱜᱼᱟ᱾ ᱦᱤᱲᱤᱧ ᱫᱚ ᱢᱟᱹᱱᱢᱤᱭᱟᱜ ᱱᱮᱪᱟᱨ ᱠᱟᱱᱟ ᱵᱚᱭᱦᱟ, ᱵᱟᱢ ᱦᱤᱲᱤᱧ ᱞᱮᱠᱷᱟᱱ ᱩᱭᱦᱟᱹᱨᱟᱢ ᱪᱤᱠᱟᱹᱛᱮ? ᱟᱸᱫᱟᱠ ᱛᱮᱢᱟ ᱟᱹᱰᱤ ᱠᱟᱛᱷᱟ ᱜᱮᱵᱚᱱ ᱢᱮᱱᱟ, ᱢᱮᱱᱠᱷᱟᱱ ᱥᱟᱹᱨᱤ ᱵᱟᱰᱟᱭ ᱠᱮᱫ ᱛᱟᱭᱱᱚᱢ ᱫᱚ ᱨᱚᱲ ᱜᱮ ᱵᱟᱝ ᱩᱰᱩᱝᱚᱜᱼᱟ᱾ ᱢᱚᱪᱟ ᱨᱮᱱᱟᱜ ᱥᱤᱵᱤᱞ ᱨᱚᱲ ᱫᱚ ᱱᱩᱱᱟᱹᱜ ᱜᱟᱱ ᱜᱮ ᱥᱤᱵᱤᱞᱟ, ᱥᱤᱵᱤᱞ ᱨᱚᱲ ᱛᱮ ᱟᱢ ᱜᱩᱲ ᱜᱚᱛᱚᱢ ᱛᱚᱣᱟ ᱫᱟᱦᱮ ᱦᱚᱸᱢ ᱫᱮᱭᱟ ᱩᱛᱟᱹᱨᱟ᱾ ᱢᱟᱹᱱᱢᱤ ᱨᱮᱱ ᱵᱟᱹᱭᱨᱤ ᱫᱚ ᱢᱟᱹᱱᱢᱤ ᱜᱮᱛᱚ ᱵᱚᱭᱦᱟ, ᱮᱴᱟᱜ ᱠᱚᱢᱟ ᱠᱷᱟᱹᱞᱤ ᱛᱤᱸᱜᱩ ᱠᱟᱛᱮ ᱠᱚ ᱠᱚᱭᱚᱜ ᱟᱠᱟᱫᱟ᱾ ᱢᱟᱹᱱᱢᱤ ᱞᱮᱠᱟᱛᱮ ᱡᱩᱫᱤ ᱡᱤᱭᱚᱱ ᱠᱷᱟᱸᱰᱟᱣ ᱥᱟᱱᱟᱭᱮᱫ ᱢᱮᱭᱟ, ᱢᱟᱹᱱᱢᱤ ᱟᱢ ᱵᱟᱢ ᱫᱩᱞᱟᱹᱲᱟᱭ ᱨᱮᱦᱚᱸ ᱢᱟᱹᱱᱢᱤ ᱟᱢ ᱟᱞᱚᱢ ᱟᱹᱲᱤᱥᱟᱭᱟ᱾ ᱨᱟᱱ ᱢᱩᱨᱜᱟᱹᱱ ᱢᱟ ᱚᱱᱠᱟᱱ ᱨᱮᱦᱮᱫ ᱛᱮᱜᱮ ᱛᱮᱭᱟᱨ ᱟᱠᱟᱱᱟ, ᱟᱡᱟᱨ ᱦᱚᱲᱢᱚ ᱨᱮ ᱡᱚᱢ ᱫᱚ ᱟᱹᱰᱤ ᱠᱷᱟᱱ ᱟᱹᱰᱤ ᱜᱮ ᱦᱮᱣᱮᱨ ᱟᱹᱭᱠᱟᱹᱜᱼᱟ᱾ ᱦᱚᱲᱮᱢ ᱮᱢᱟ ᱠᱚ ᱠᱟᱱᱟ ᱢᱮᱱᱛᱮ ᱟᱢ ᱦᱩᱰᱤᱧ ᱟᱞᱚᱢ ᱢᱚᱱᱮᱜᱼᱟ, ᱪᱮᱫᱟᱜ ᱥᱮ ᱱᱟᱯᱟᱭ ᱞᱮᱠᱟ ᱩᱭᱦᱟᱹᱨ ᱠᱟᱛᱮ ᱧᱮᱞ ᱢᱮ, ᱟᱢᱟᱜ ᱫᱚ ᱟᱹᱰᱤ ᱜᱟᱱ ᱢᱮᱱᱟᱜ ᱟᱱ ᱛᱟᱢᱟ ᱟᱨ ᱢᱮᱱᱟᱜ ᱟᱱ ᱛᱮᱜᱮᱢ ᱮᱢ ᱫᱟᱲᱮᱭᱟᱜ ᱠᱟᱱᱟ᱾ ᱟᱢ ᱦᱚᱸᱢ ᱥᱚᱨᱮᱥ ᱜᱮᱭᱟ᱾ ᱡᱟᱦᱟᱸᱭ ᱜᱤᱫᱽᱨᱟᱹ ᱡᱟᱹᱥᱛᱤᱭ ᱨᱟᱜᱟ, ᱩᱱᱤ ᱜᱤᱫᱽᱨᱟᱹ ᱜᱮ ᱡᱟᱹᱥᱛᱤ ᱠᱚ ᱫᱩᱞᱟᱹᱲᱟᱭᱟ᱾ ᱡᱟᱦᱟᱸᱭ ᱢᱟᱹᱱᱢᱤ ᱞᱟᱦᱟ ᱥᱮᱫ ᱮ ᱨᱟᱠᱟᱵ ᱪᱟᱞᱟᱜᱼᱟ, ᱩᱱᱤ ᱢᱟᱹᱱᱢᱤ ᱜᱮᱛᱚ ᱛᱚᱦᱚᱫ ᱦᱟᱲᱟᱜ ᱡᱟᱹᱥᱛᱤᱭ ᱧᱟᱢᱟ᱾ ᱛᱟᱲᱟᱢ ᱛᱟᱲᱟᱢ ᱛᱮᱵᱚᱱ ᱛᱚᱦᱚᱫᱚᱜᱼᱟ, ᱚᱱᱟ ᱢᱟ ᱮᱠᱟᱞ ᱥᱟᱹᱨᱤ ᱠᱟᱱ ᱜᱮᱭᱟ᱾ ᱛᱚᱦᱚᱫᱚᱜ ᱠᱟᱱᱟᱢ ᱢᱮᱱᱛᱮ ᱱᱚᱣᱟ ᱫᱚ ᱵᱟᱝ ᱟᱢ ᱛᱟᱲᱟᱢᱮᱢ ᱵᱟᱹᱜᱤᱭᱟ᱾ ᱛᱚᱦᱚᱫᱚᱜ ᱠᱟᱱᱟᱢ ᱱᱚᱣᱟ ᱢᱟᱱᱮ ᱰᱟᱦᱟᱨ ᱫᱚ ᱵᱟᱝ ᱥᱚᱢᱟᱱᱟ, ᱟᱯ ᱰᱟᱣᱩᱱ ᱫᱚ ᱛᱟᱦᱮᱱ ᱜᱮᱭᱟ᱾ ᱫᱟᱠᱟ ᱨᱮ ᱫᱷᱩᱲᱤ ᱮᱨ ᱢᱟ ᱵᱟᱝ ᱠᱚᱴᱷᱤᱱᱟ, ᱢᱮᱱᱠᱷᱟᱱ ᱚᱱᱟ ᱫᱟᱠᱟ ᱠᱷᱚᱱ ᱫᱷᱩᱲᱤ ᱵᱟᱪᱷᱟᱣ ᱩᱰᱩᱠ ᱫᱚ ᱟᱹᱰᱤ ᱠᱷᱟᱱ ᱟᱹᱰᱤ ᱜᱮ ᱠᱚᱴᱷᱤᱱᱟ᱾ ᱯᱚᱨᱤᱥᱛᱷᱤᱛᱤ ᱡᱟᱦᱟᱸ ᱜᱮ ᱦᱩᱭᱮᱱ, ᱟᱢ ᱟᱢᱟᱜ ᱞᱚᱠᱠᱷᱚ ᱠᱚᱭᱚᱜ ᱠᱟᱛᱮ ᱛᱟᱲᱟᱢ ᱢᱮ᱾ ᱪᱟᱦᱮ ᱦᱚᱨ ᱵᱤᱨ ᱨᱮ ᱛᱚᱦᱚᱫ ᱦᱟᱲᱟᱜ ᱦᱩᱭᱮᱱ, ᱵᱮᱨᱮᱫ ᱠᱟᱛᱮ ᱛᱟᱲᱟᱢ ᱢᱮ, ᱪᱮᱫᱟᱜ ᱥᱮ ᱟᱢᱟᱜ ᱴᱟᱨᱜᱮᱴ ᱴᱷᱟᱶ ᱨᱮ ᱪᱟᱞᱟᱜ ᱛᱮ ᱯᱟᱲᱟᱣ ᱟᱢᱟ᱾ ᱢᱟᱹᱱᱢᱤ ᱡᱤᱣᱤ, ᱱᱤᱛ ᱢᱮᱱᱟᱜ ᱢᱮ, ᱫᱷᱤᱱᱟᱹᱱ ᱵᱟᱹᱱᱩᱜ ᱢᱮ᱾ ᱚᱱᱟᱛᱮ ᱛᱤᱱ ᱚᱠᱛᱚ ᱱᱚᱣᱟ ᱫᱩᱱᱤᱭᱟᱹ ᱨᱮ ᱢᱮᱱᱟᱢᱟ ᱟᱨ ᱛᱤᱱ ᱚᱠᱛᱚ ᱟᱢᱟᱜ ᱦᱚᱲᱢᱚ ᱢᱚᱱᱮ ᱡᱤᱣᱤ ᱨᱮ ᱫᱟᱲᱮ ᱢᱮᱱᱟᱜᱼᱟ, ᱡᱟᱦᱟᱸ ᱜᱮ ᱱᱟᱯᱟᱭᱮᱢ ᱵᱩᱡᱷᱟᱹᱣᱟ, ᱠᱚᱨᱟᱣ ᱠᱟᱛᱮ ᱪᱟᱞᱟᱜ ᱢᱮ᱾ ᱟᱢᱟᱝ ᱨᱟᱹᱥᱠᱟᱹ ᱧᱮᱞ ᱛᱮᱫᱚ ᱦᱚᱲ ᱫᱚ ᱵᱟᱝ ᱠᱚ ᱞᱟᱸᱫᱟᱭᱟ ᱵᱚᱭᱦᱟ, ᱟᱢᱟᱜ ᱫᱩᱠ ᱧᱮᱞ ᱛᱮᱠᱚ ᱞᱟᱸᱫᱟᱭᱟ᱾ ᱟᱢ ᱨᱟᱹᱥᱠᱟᱹ ᱨᱮᱢ ᱛᱟᱦᱮᱱ ᱠᱷᱟᱱ ᱦᱚᱲ ᱫᱚ ᱨᱟᱹᱜᱤ ᱠᱚ ᱵᱩᱡᱷᱟᱹᱣ ᱜᱮᱭᱟ᱾ ᱚᱠᱚᱭ ᱪᱚ ᱟᱹᱰᱤ ᱥᱟᱹᱨᱤ ᱠᱟᱛᱷᱟ ᱜᱮᱭ ᱢᱮᱱ ᱞᱮᱫᱟ, "ᱠᱟᱛᱷᱟ ᱜᱮ ᱨᱟᱹᱜᱤᱭᱟᱜ ᱢᱮ, ᱤᱧ ᱫᱚ ᱟᱞᱚᱢ ᱨᱟᱹᱜᱤᱭᱟᱹᱧᱟ᱾" ᱤᱠᱷᱟᱹᱱ ᱟᱵᱚ ᱫᱚ ᱠᱟᱛᱷᱟ ᱫᱚ ᱵᱟᱝ ᱨᱟᱹᱜᱤ ᱠᱟᱛᱮᱫ ᱦᱚᱲ ᱵᱚᱱ ᱨᱟᱹᱜᱤᱭᱟᱠᱚ ᱠᱟᱱᱟ᱾ ᱟᱨ ᱟᱵᱚ ᱞᱟᱦᱟ ᱥᱮᱫ ᱵᱟᱝ ᱪᱟᱞᱟᱣ ᱫᱟᱲᱮᱭᱟᱜ ᱨᱮᱱᱟᱜ ᱱᱚᱣᱟ ᱦᱚᱸ ᱢᱤᱫ ᱢᱟᱨᱟᱝ ᱚᱡᱮ ᱠᱟᱱᱟ᱾ ᱡᱚᱠᱷᱚᱱ ᱜᱮ ᱢᱤᱫᱴᱟᱝ ᱢᱟᱹᱱᱢᱤᱢ ᱨᱟᱹᱜᱤᱭᱟᱭ ᱠᱟᱱᱟ, ᱛᱚᱠᱷᱚᱱ ᱜᱮ ᱟᱢᱟᱜ ᱢᱚᱱᱮ ᱫᱚ ᱩᱨᱜᱩᱢ ᱜᱮ ᱛᱟᱦᱮᱱᱟ᱾ ᱟᱨ ᱞᱚᱞᱚ ᱵᱚᱦᱚᱜ ᱛᱮ ᱠᱟᱹᱢᱤ ᱞᱮᱠᱷᱟᱱ ᱠᱟᱹᱢᱤ ᱫᱚ ᱪᱮᱫ ᱞᱮᱠᱟ ᱦᱩᱭᱩᱜᱼᱟ, ᱚᱱᱟ ᱫᱚ ᱥᱟᱱᱟᱢ ᱜᱮᱵᱚᱱ ᱵᱟᱰᱟᱭᱟ᱾ ᱦᱚᱲ ᱟᱢ ᱵᱟᱨ ᱠᱟᱛᱷᱟ ᱡᱟᱹᱥᱛᱤᱭ ᱢᱮᱱ ᱟᱠᱟᱫ ᱢᱮᱭᱟ, ᱱᱟᱯᱟᱭ ᱠᱟᱛᱷᱟ᱾ ᱢᱮᱱᱠᱷᱟᱱ ᱦᱚᱲᱟᱜ ᱵᱤᱴᱟᱹᱜ ᱥᱟᱴᱟᱜ ᱠᱟᱛᱷᱟ ᱛᱮᱫᱚ ᱟᱢᱟᱜ ᱵᱚᱦᱚᱜ ᱫᱚ ᱟᱞᱚᱢ ᱞᱚᱞᱚᱭ ᱛᱟᱢᱟ᱾ ᱯᱟᱪᱮᱫ ᱪᱚᱝ ᱟᱢᱟᱜ ᱚᱲᱟᱜ ᱨᱟᱹᱯᱩᱫ ᱞᱟᱹᱜᱤᱫ ᱛᱮᱜᱮ ᱩᱱᱤ ᱦᱚᱲ ᱫᱚᱭ ᱪᱷᱩᱴᱟᱹᱣ ᱟᱠᱟᱱᱟ᱾ ᱩᱱᱤᱭᱟᱜ ᱠᱟᱛᱷᱟ ᱛᱮ ᱨᱟᱹᱜᱤ ᱠᱟᱛᱮ ᱟᱢᱟᱜ ᱠᱟᱹᱢᱤᱢ ᱮᱛᱚᱢᱟ, ᱟᱢᱟᱜ ᱜᱮ ᱠᱷᱚᱛᱤ ᱦᱩᱭᱩᱜᱼᱟ᱾ ᱚᱱᱟᱛᱮ ᱯᱩᱨᱩᱫᱷᱩᱞ ᱠᱚᱣᱟᱜ ᱢᱚᱪᱟ ᱨᱮ ᱟᱸᱡᱚᱢᱚᱜᱼᱟ, ᱦᱚᱲᱟᱜ ᱨᱚᱲ ᱫᱚ ᱱᱟᱯᱟᱭ ᱜᱮᱭᱟ, ᱢᱮᱱᱠᱷᱟᱱ ᱟᱢ ᱵᱟᱪᱷᱱᱟᱣ ᱨᱮ ᱟᱞᱚᱢ ᱵᱷᱩᱞᱟ᱾ ᱱᱤᱭᱟᱹ ᱠᱟᱛᱷᱟ ᱫᱚᱢ ᱵᱟᱰᱟᱭ ᱜᱮᱭᱟ, ᱯᱷᱩᱴᱵᱚᱞ ᱠᱷᱮᱞᱳᱰ ᱨᱮ ᱡᱩᱫᱤ ᱡᱟᱹᱥᱛᱤᱢ ᱨᱟᱹᱜᱤᱜᱼᱟ, ᱮᱱᱠᱷᱟᱱ ᱟᱢ ᱫᱚ ᱱᱟᱯᱟᱭ ᱵᱟᱢ ᱠᱷᱮᱞ ᱫᱟᱲᱮᱭᱟᱜᱼᱟ᱾ ᱚᱱᱟᱛᱮ ᱠᱷᱮᱞᱣᱟᱲ ᱵᱟᱝ ᱨᱟᱹᱜᱤ ᱠᱟᱛᱮ ᱠᱷᱮᱞᱳᱰ ᱨᱮ ᱯᱷᱳᱠᱟᱥ ᱮᱢ ᱢᱮ, ᱧᱮᱞᱟᱢ ᱟᱢ ᱱᱟᱯᱟᱭᱮᱢ ᱠᱷᱮᱞᱳᱰᱟ᱾ ᱵᱚᱭᱦᱟ, ᱵᱷᱤᱰᱤᱭᱳ ᱢᱩᱪᱟᱹᱫ ᱨᱮ ᱱᱤᱭᱟᱹ ᱠᱟᱛᱷᱟ ᱞᱟᱹᱞᱟᱹᱭ ᱥᱟᱱᱟᱧ ᱠᱟᱱᱟ, ᱢᱟᱹᱱᱢᱤ ᱟᱢ ᱩᱱ ᱜᱷᱟᱹᱲᱤᱡ ᱠᱚ ᱫᱩᱞᱟᱹᱲᱟᱢᱟ, ᱛᱤᱱ ᱜᱷᱟᱹᱲᱤᱡ ᱟᱢ ᱴᱷᱮᱱ ᱞᱟᱹᱠᱛᱤ ᱛᱟᱦᱮᱱᱟ᱾ ᱞᱟᱹᱠᱛᱤ ᱪᱟᱵᱟ ᱞᱮᱱᱠᱷᱟᱱ ᱩᱱ ᱫᱚ ᱟᱠᱚᱣᱟᱜ ᱠᱟᱹᱢᱤ ᱠᱚ ᱧᱮᱞᱟ᱾ ᱚᱱᱟᱛᱮ ᱟᱢ ᱛᱮ ᱢᱟᱲᱟᱝ ᱫᱩᱞᱟᱹᱲᱚᱜ ᱢᱮ, ᱟᱢᱟᱜ ᱠᱟᱹᱢᱤ ᱫᱩᱞᱟᱹᱲᱟᱜ ᱢᱮ, ᱟᱢᱟᱜ ᱦᱚᱲᱢᱚ ᱡᱤᱣᱤ ᱫᱩᱞᱟᱹᱲᱟᱜ ᱢᱮ᱾ ᱟᱢᱟᱜ ᱫᱩᱞᱟᱹᱲ ᱟᱢ ᱴᱷᱮᱱ ᱛᱟᱦᱮᱱ ᱠᱷᱟᱱ ᱚᱱᱟ ᱫᱩᱞᱟᱹᱲ ᱠᱷᱚᱱ ᱫᱚ ᱚᱠᱚᱭ ᱦᱚᱸ ᱵᱟᱝᱠᱚ ᱨᱮᱡ ᱫᱟᱲᱮ ᱠᱮᱢᱟ᱾ ᱟᱢᱮᱢ ᱡᱤᱛᱠᱟᱹᱨᱚᱜ ᱜᱮᱭᱟ, ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾ ᱢᱟ ᱮᱱᱠᱷᱟᱱ ᱵᱚᱭᱦᱟ, ᱛᱮᱦᱮᱧᱟᱜ ᱢᱳᱴᱤᱵᱷᱮᱥᱚᱱᱟᱞ ᱥᱯᱤᱪ ᱪᱮᱫ ᱞᱮᱠᱟᱢ ᱵᱩᱡᱷᱟᱹᱣ ᱠᱮᱫᱟ? ᱠᱚᱢᱮᱱᱴ ᱵᱚᱠᱥ ᱨᱮ ᱠᱚᱢᱮᱱᱴ ᱠᱟᱛᱮ ᱢᱮᱱ ᱢᱮ᱾ ᱵᱷᱤᱰᱤᱭᱳ ᱡᱩᱫᱤ ᱦᱮᱞᱯᱯᱷᱩᱞ ᱞᱮᱠᱟᱢ ᱢᱚᱱᱮᱭᱟ, ᱢᱤᱫᱴᱟᱝ ᱞᱟᱭᱤᱠ ᱠᱟᱛᱮ ᱟᱢᱨᱮᱱ ᱡᱚᱴᱟᱣ ᱜᱟᱛᱮ ᱠᱚᱦᱚᱸ ᱥᱮᱭᱟᱨ ᱛᱚᱨᱟᱣ ᱟᱠᱚ ᱢᱮ᱾ ᱟᱨᱦᱚᱸ ᱞᱟᱝ ᱧᱟᱯᱟᱢᱟ ᱫᱚᱥᱟᱨ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾